ᱟᱥᱟᱢ ᱯᱚᱱᱚᱛ ᱪᱤᱨᱟᱝ ᱦᱚᱱᱚᱛ ᱩᱛᱛᱚᱨ ᱱᱟᱜᱽᱫᱚᱞᱵᱟᱲᱤ ᱟᱹᱛᱩ ᱨᱮᱱ ᱚᱜᱟᱥᱴᱤᱱ ᱴᱩᱰᱩ ᱨᱮᱱ ᱢᱤᱫᱴᱟᱝ 5 ᱥᱮᱨᱢᱟ ᱩᱢᱮᱨ ᱨᱮᱱ ᱦᱩᱰᱤᱧ ᱜᱤᱫᱽᱨᱟᱹ ᱦᱚᱲᱢᱚ ᱟᱹᱰᱤ ᱵᱟᱹᱲᱤᱡ ᱜᱮᱛᱟᱭᱟ, ᱡᱟᱦᱟᱸ ᱠᱷᱟᱹᱛᱤᱨ ᱟᱹᱰᱤ ᱠᱟᱹᱣᱰᱤ ᱟᱱᱟᱴ ᱠᱷᱟᱹᱛᱤᱨ ᱛᱮ ᱩᱱᱤ ᱜᱤᱫᱽᱨᱟᱹ ᱵᱟᱝ ᱠᱚ ᱛᱤᱠᱪᱷᱟᱹ ᱫᱟᱲᱮᱭᱟᱭ ᱠᱟᱱᱟ᱾ ᱵᱟᱲᱟᱭ ᱧᱟᱢ ᱟᱠᱟᱱᱟ ᱵᱟᱝᱢᱟ ᱩᱱᱤ ᱜᱤᱫᱽᱨᱟᱹ ᱫᱚ ᱛᱤᱠᱪᱷᱟᱹ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱱᱟᱥᱮ ᱦᱚᱸ ᱜᱚᱲᱚ ᱥᱚᱯᱚᱦᱚᱫ ᱵᱟᱝ ᱠᱤᱱ ᱧᱟᱢ ᱮᱫᱟ᱾ ᱚᱱᱟ ᱠᱷᱟᱹᱛᱤᱨ ᱜᱮ ᱩᱱᱤ ᱜᱤᱫᱽᱨᱟᱹ ᱨᱮᱱ ᱮᱸᱜᱟᱛ ᱟᱯᱟᱛ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱠᱤᱱ ᱟᱥᱚᱜ ᱠᱟᱱᱟ᱾ ᱟᱯᱮ ᱫᱤᱥᱚᱢ ᱦᱚᱲ ᱴᱷᱮᱱ ᱞᱤᱧ ᱱᱮᱦᱚᱨᱚᱜ ᱠᱟᱱᱟ, ᱡᱮᱢᱚᱱ ᱱᱩᱭ ᱜᱤᱫᱽᱨᱟᱹ ᱦᱟᱨᱟᱭ ᱞᱟᱹᱜᱤᱫ ᱛᱮ ᱟᱹᱰᱤ ᱦᱟᱨᱚᱱ ᱞᱤᱧ ᱟᱹᱭᱠᱟᱹᱣ ᱮᱫᱟ᱾ ᱟᱨ ᱱᱚᱜᱼᱚᱭ ᱠᱟᱨᱚᱱ ᱚᱱᱮ ᱚᱱᱠᱟᱱ ᱠᱟᱨᱚᱱ ᱧᱟᱢ ᱟᱠᱟᱫᱮᱭᱟ, ᱫᱟᱭᱟ ᱠᱟᱛᱮ ᱯᱮ ᱜᱚᱲᱚ ᱟᱹᱞᱤᱧ᱾ ᱛᱤᱱᱟᱹᱜ ᱜᱟᱱ ᱠᱷᱚᱨᱚᱪ ᱠᱚ ᱢᱮᱱᱫᱟ ᱰᱚᱠᱴᱚᱨ? ᱰᱟᱠᱴᱚᱨ ᱟᱭᱢᱟ ᱠᱷᱚᱨᱚᱪ ᱠᱚ ᱢᱮᱱᱫᱟ, 70-80 ᱦᱟᱡᱟᱨ ᱠᱚ ᱢᱮᱛᱟᱣᱞᱤᱧ ᱠᱟᱱᱟ᱾ ᱟᱨ ᱟᱹᱞᱤᱧ ᱫᱚ ᱚᱠᱟ ᱨᱮᱞᱤᱧ ᱧᱟᱢᱟ? ᱱᱚᱜᱼᱚᱭ ᱱᱟᱞᱦᱟ ᱵᱷᱚᱨᱥᱟ ᱠᱟᱛᱮ ᱡᱚᱢ ᱦᱚᱲ ᱠᱟᱱᱟᱞᱮ, ᱩᱱᱟᱹᱜ ᱰᱷᱮᱨ ᱴᱟᱠᱟ ᱫᱚ ᱚᱠᱟ ᱨᱮᱞᱤᱧ ᱧᱟᱢᱟ? ᱚᱱᱟ ᱤᱭᱟᱹᱛᱮ ᱟᱯᱮ ᱴᱷᱮᱱ ᱞᱤᱧ ᱱᱮᱦᱚᱨᱚᱜ ᱠᱟᱱᱟ, ᱫᱟᱭᱟ ᱠᱟᱛᱮ ᱡᱟ ᱜᱮᱯᱮ ᱜᱚᱲᱚ ᱟᱹᱞᱤᱧ᱾ ᱱᱤᱛᱚᱜ ᱱᱩᱭ ᱜᱤᱫᱽᱨᱟᱹ ᱡᱟᱦᱟᱸ ᱞᱮᱠᱟ ᱚᱱᱮ ᱚᱱᱠᱟᱛᱮ ᱚᱵᱚᱥᱛᱷᱟ ᱛᱮ ᱵᱟᱹᱞᱤᱧ ᱨᱟᱱ ᱦᱚᱪᱚ ᱫᱟᱲᱮᱭᱟᱭ ᱠᱟᱱ ᱤᱭᱟᱹᱛᱮ, ᱱᱤᱛᱚᱜ ᱡᱟᱦᱟᱸ ᱞᱮᱠᱟᱱᱟᱜ ᱦᱩᱭ ᱞᱮᱱ ᱠᱷᱟᱡ ᱚᱠᱚᱭ ᱴᱷᱮᱱ ᱞᱤᱧ ᱟᱥ ᱵᱷᱚᱨᱥᱟ? ᱟᱨ ᱞᱟᱹᱴᱩᱭᱤᱡ ᱜᱤᱫᱽᱨᱟᱹ ᱠᱟᱱ ᱛᱟᱹᱞᱤᱧᱟ ᱟᱨ ᱠᱟᱹᱴᱤᱡ ᱢᱟ ᱟᱹᱰᱤ ᱠᱟᱹᱴᱤᱡ ᱜᱮᱭᱟ᱾ ᱚᱱᱟ ᱤᱭᱟᱹᱛᱮ ᱫᱟᱭᱟ ᱛᱮᱞᱤᱧ ᱱᱮᱦᱚᱨᱚᱜ ᱠᱟᱱᱟ, ᱡᱮᱢᱚᱱ ᱯᱮ ᱜᱚᱲᱚ ᱟᱹᱞᱤᱧ᱾ ᱡᱟ ᱛᱟᱦᱮᱸ ᱠᱟᱱ ᱢᱟ ᱛᱟᱦᱮᱸ ᱠᱟᱱᱟ ᱢᱟ ᱦᱟᱸᱰᱮ ᱱᱟᱰᱮ ᱠᱷᱚᱡ ᱱᱟᱞᱦᱟ ᱛᱩᱢᱟᱹᱞ ᱛᱮ ᱫᱚᱦᱚᱣᱟᱜ ᱥᱮ ᱦᱟᱹᱱᱤ ᱱᱟᱹᱭ ᱴᱷᱮᱡ ᱠᱷᱚᱡ ᱠᱚᱭ ᱠᱟᱛᱮ, ᱦᱟᱣᱞᱟᱛ ᱠᱟᱛᱮ, ᱨᱤᱱ ᱫᱷᱟᱨ ᱠᱟᱛᱮ ᱞᱤᱧ ᱩᱰᱩᱠ ᱞᱮᱫ ᱢᱟ, ᱚᱱᱟ ᱢᱟᱞᱤᱧ ᱪᱟᱵᱟ ᱠᱮᱫ᱾ ᱱᱚᱜᱼᱚᱭ ᱵᱮᱝᱜᱚᱞ ᱞᱤᱧ ᱤᱫᱤ ᱞᱮᱫᱮᱭᱟ, ᱟᱨᱦᱚᱸ ᱚᱸᱰᱮ ᱠᱚ ᱦᱟᱱᱛᱮ ᱤᱫᱤ ᱠᱚ ᱢᱮᱛᱟᱣᱞᱤᱧ ᱠᱟᱱᱟ᱾ ᱟᱨ ᱱᱤᱛᱚᱜ ᱚᱠᱟ ᱨᱮᱞᱤᱧ ᱧᱟᱢᱟ? ᱦᱮᱸ, ᱜᱤᱫᱽᱨᱟᱹ ᱫᱚ 5 ᱵᱚᱪᱷᱚᱨ 4 ᱪᱟᱸᱫᱳᱭ ᱦᱩᱭ ᱠᱟᱱᱟ᱾ ᱞᱟᱦᱟ ᱫᱚ ᱵᱟᱹᱞᱤᱧ ᱵᱩᱡᱷᱟᱹᱣᱮᱫ ᱠᱟᱱ ᱛᱟᱦᱮᱸ ᱠᱟᱱᱟ, ᱮᱱᱛᱮᱫ ᱞᱟᱦᱟ ᱫᱚ ᱥᱚᱨᱠᱟᱨᱤ ᱦᱟᱥᱯᱟᱛᱟᱞ ᱠᱚᱨᱮ ᱞᱤᱧ ᱮᱠᱥᱨᱮ ᱵᱟᱲᱟ ᱦᱚᱪᱚ ᱞᱮᱫᱮᱭᱟ, ᱥᱳᱱᱳᱜᱨᱟᱯᱷ ᱦᱚᱪᱚ ᱞᱮᱫᱮᱭᱟ, ᱟᱨ ᱚᱱᱟ ᱥᱳᱱᱳᱜᱨᱟᱯᱷ ᱨᱤᱯᱳᱨᱴ ᱨᱮᱫᱚ ᱪᱮᱫ ᱦᱚᱸ ᱵᱟᱝ ᱨᱟᱠᱟᱵᱚᱜ ᱠᱟᱱ ᱛᱟᱦᱮᱸ ᱠᱟᱱᱛᱮ ᱟᱹᱞᱤᱧ ᱫᱚ ᱫᱷᱤᱨᱯᱷᱩᱨ ᱜᱮᱞᱤᱧ ᱛᱟᱦᱮᱸ ᱠᱟᱱᱟ, ᱢᱟᱱᱮ ᱠᱟᱨᱚᱱ ᱵᱟᱹᱱᱩᱜ ᱛᱟᱭᱟ ᱢᱮᱱᱛᱮ᱾ ᱛᱤᱱᱨᱮ ᱞᱟᱡ ᱠᱚ ᱞᱟᱹᱴᱩᱜ ᱠᱟᱱ ᱛᱟᱭᱟ, ᱨᱟᱪᱟᱛᱮ ᱥᱚᱢᱚᱭ ᱟᱹᱰᱤ ᱟᱸᱴᱮ ᱠᱩᱛᱷᱟᱹᱣᱟ᱾ ᱟᱨ ᱛᱟᱭᱚᱢ ᱛᱮ ᱧᱮᱞ ᱧᱮᱞ ᱛᱮᱞᱤᱧ ᱦᱩᱫᱤᱥ ᱠᱮᱫᱟ ᱡᱟᱹᱨᱩᱲ ᱜᱮ ᱠᱟᱨᱚᱱ ᱢᱮᱱᱟᱜᱼᱟ᱾ ᱟᱨ ᱚᱱᱠᱟᱛᱮ ᱛᱷᱚᱲᱟ ᱜᱟᱱ ᱯᱚᱭᱥᱟ ᱡᱩᱴᱟᱹᱣ ᱠᱟᱛᱮ ᱯᱨᱟᱭᱵᱷᱮᱴ ᱞᱤᱧ ᱪᱟᱞᱟᱣ ᱮᱱᱟ, ᱟᱨ ᱚᱸᱰᱮ ᱫᱚ ᱩᱱᱤᱭᱟᱜ ᱠᱟᱨᱚᱱ ᱠᱚ ᱥᱟᱵ ᱧᱟᱢ ᱠᱮᱫᱟ᱾ ᱟᱨ ᱚᱱᱟ ᱠᱟᱨᱚᱱ ᱫᱚ ᱨᱟᱪᱟᱛᱮ ᱦᱚᱨ ᱨᱮ ᱡᱤᱞ ᱦᱟᱨᱟᱣ ᱟᱠᱟᱱ ᱛᱟᱭᱟ᱾ ᱟᱨ ᱚᱱᱟ ᱡᱤᱞ ᱦᱟᱨᱟᱭᱮᱱ ᱥᱮᱫ ᱛᱮ ᱩᱱᱤᱭᱟᱜ ᱠᱤᱰᱱᱤ, ᱞᱤᱵᱷᱟᱨ ᱠᱚ, ᱵᱞᱟᱰᱟᱨ ᱠᱚ, ᱚᱱᱟ ᱠᱚ ᱫᱩᱨᱵᱚᱞ ᱮᱱ ᱛᱟᱭᱟ, ᱵᱞᱟᱰᱟᱨ ᱦᱚᱸ ᱯᱷᱩᱞᱟᱹᱣ ᱮᱱ ᱛᱟᱭᱟ, ᱠᱤᱰᱱᱤ ᱦᱚᱸ ᱰᱮᱢᱮᱡᱽ ᱚᱵᱚᱥᱛᱷᱟ ᱟᱠᱟᱱ ᱛᱟᱭᱟ᱾ ᱚᱱᱟ ᱤᱭᱟᱹ ᱛᱮᱞᱤᱧ ᱱᱮᱦᱚᱨᱚᱜ ᱠᱟᱱᱟ, ᱡᱮᱢᱚᱱ ᱟᱹᱞᱤᱧᱟᱜ ᱮᱠᱟᱣᱩᱱᱴ ᱱᱟᱢᱵᱟᱨ ᱞᱤᱧ ᱮᱢᱚᱜᱼᱟ, ᱫᱟᱭᱟ ᱠᱟᱛᱮ ᱟᱯᱮ ᱱᱩᱭ ᱨᱟᱱ ᱦᱚᱪᱚᱭ ᱞᱟᱹᱜᱤᱫ ᱡᱟ ᱛᱤᱱ ᱩᱰᱤᱡ ᱯᱮ ᱜᱚᱲᱚ ᱟᱹᱞᱤᱧ ᱢᱤᱫ ᱵᱟᱨ᱾